ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱵᱷᱟᱨᱚᱛ ᱡᱟᱠᱟᱛ ᱥᱟᱶᱛᱟᱞᱤ ᱯᱟᱹᱴᱷᱩᱣᱟᱹ ᱜᱟᱶᱛᱟ ᱡᱷᱟᱲᱜᱨᱟᱢ ᱰᱤᱥᱴᱨᱤᱠᱴ ᱠᱚᱢᱤᱴᱤ ᱯᱟᱦᱴᱟ ᱠᱷᱚᱱ ᱛᱮᱦᱮᱧ ᱤᱝᱨᱮᱡᱤ 30/30/2023 ᱵᱨᱤᱦᱚᱥᱯᱚᱛᱤᱵᱟᱨ ᱥᱤᱸᱜᱟᱹᱲ 6ᱴᱟ ᱵᱟᱡᱟᱜ ᱚᱠᱛᱚ ᱡᱷᱟᱲᱜᱨᱟᱢ ᱨᱮᱱᱟᱜ ᱥᱤᱫᱩ ᱠᱟᱹᱱᱦᱩ ᱢᱳᱲ ᱠᱷᱚᱱ ᱯᱟᱪᱷᱲᱟ ᱢᱳᱲ ᱫᱷᱟᱹᱵᱤᱡ ᱢᱚᱣᱱᱚ ᱢᱤᱪᱷᱤᱞ ᱠᱚᱨᱟᱣ ᱦᱩᱭᱮᱱᱟ᱾ ᱟᱥᱟᱱᱥᱳᱞ ᱤᱧᱡᱤᱱᱤᱭᱟᱨᱤᱝ ᱠᱚᱞᱮᱡᱽ ᱨᱤᱱᱤᱡ BCA ᱵᱤᱵᱷᱟᱜᱽ ᱨᱤᱱᱤᱡ ᱯᱟᱹᱴᱷᱩᱣᱟᱹ ᱠᱩᱲᱤ ᱜᱤᱫᱽᱨᱟᱹ ᱵᱟᱹᱭᱨᱤ ᱠᱚᱣᱟᱜ ᱱᱟᱦᱟᱪᱟᱨ ᱛᱮ ᱵᱚᱸᱜᱟ ᱛᱟᱞᱟᱭᱮᱱ ᱠᱷᱟᱹᱛᱤᱨ ᱠᱳᱭᱮᱞ ᱦᱟᱸᱥᱫᱟ ᱢᱟᱹᱭᱟᱜ ᱡᱤᱣᱤ ᱡᱟᱹᱛᱤ ᱫᱚ ᱟᱹᱨᱤᱡ ᱮᱱ ᱛᱟᱭᱟ᱾ ᱥᱚᱨᱚᱜᱽᱯᱩᱨᱤ ᱨᱮ ᱱᱟᱭᱛᱮ ᱱᱟᱯᱟᱭ ᱛᱮ ᱡᱩᱞᱩᱜ ᱤᱯᱤᱞ ᱞᱮᱠᱟ ᱡᱤᱭᱟᱹᱲ ᱛᱟᱦᱮᱱ ᱛᱟᱭ ᱢᱟ ᱟᱭᱟᱜ ᱡᱤᱣᱤ ᱡᱟᱹᱛᱤ᱾ ᱟᱨ ᱩᱱᱠᱩ ᱟᱥᱟᱢᱤ ᱠᱚᱫᱚ ᱟᱹᱰᱤ ᱞᱚᱜᱚᱱ ᱟᱹᱭᱤᱱ ᱚᱱᱩᱡᱟᱭᱤ ᱯᱷᱟᱹᱥᱤ ᱨᱮᱱᱟᱜ ᱥᱟᱥᱮᱛ ᱠᱚ ᱧᱟᱢ ᱢᱟ᱾ ᱟᱨᱦᱚᱸ ᱵᱷᱟᱨᱚᱛ ᱡᱟᱠᱟᱛ ᱥᱟᱶᱛᱟᱞᱤ ᱯᱟᱹᱴᱷᱩᱣᱟᱹ ᱜᱟᱶᱛᱟ ᱠᱷᱚᱱᱟᱜ ᱫᱟᱹᱵᱤ ᱠᱚ ᱫᱚᱦᱚ ᱠᱮᱫᱟ, ᱯᱨᱚᱥᱟᱥᱚᱱ ᱡᱩᱫᱤ ᱟᱹᱭᱤᱱ ᱥᱴᱮᱯ ᱵᱟᱝ ᱠᱚ ᱦᱟᱛᱟᱣᱟ, ᱛᱟᱦᱚᱞᱮ ᱵᱷᱟᱨᱚᱛ ᱡᱟᱠᱟᱛ ᱥᱟᱱᱛᱟᱲᱤ ᱯᱟᱹᱴᱷᱩᱣᱟᱹ ᱜᱟᱶᱛᱟ ᱠᱷᱚᱱ ᱟᱨᱦᱚᱸ ᱰᱟᱦᱟᱨ ᱪᱟᱸᱜᱤ ᱛᱮᱠᱚ ᱵᱟᱫᱽᱫᱷᱚᱜᱼᱟ ᱟᱨ ᱦᱩᱞᱥᱟᱹᱭ ᱠᱚ ᱫᱚᱦᱚᱭᱟᱠᱚ ᱢᱮᱱᱛᱮ ᱠᱚ ᱫᱟᱹᱵᱤ ᱠᱚ ᱫᱚᱦᱚ ᱠᱮᱫᱟ᱾ ᱤᱱᱟᱹ ᱨᱮᱱᱟᱜ ᱪᱤᱛᱟᱹᱨ ᱜᱮ ᱵᱚᱱ ᱧᱮᱞ ᱜᱚᱫ ᱠᱮᱫᱟ᱾ ᱢᱟ ᱮᱱᱠᱷᱟᱱ ᱵᱷᱟᱨᱚᱛ ᱡᱟᱠᱟᱛ ᱥᱟᱶᱛᱟᱞᱤ ᱯᱟᱹᱴᱷᱩᱣᱟᱹ ᱜᱟᱶᱛᱟ ᱠᱚᱣᱟᱜ ᱟᱠᱚᱣᱟᱜ ᱡᱟᱦᱟᱸ ᱢᱤᱫ ᱫᱤᱱᱟᱜ ᱢᱚᱣᱱᱚ ᱢᱤᱪᱷᱤᱞ, ᱚᱱᱟ ᱵᱚᱱ ᱪᱤᱛᱟᱹᱨ ᱵᱚᱱ ᱧᱮᱞ ᱜᱚᱫ ᱠᱮᱫᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾